ᱥᱠᱩᱞ ᱜᱤᱫᱟᱹᱨ ᱞᱟᱹᱜᱤᱫ ᱟᱹᱰᱤ ᱢᱟᱨᱟᱝ ᱟᱯᱰᱮᱴ᱾ ᱱᱚᱣᱟ ᱫᱚ ᱵᱳᱨᱰ ᱯᱚᱨᱤᱠᱪᱷᱟ 2023 ᱵᱤᱥᱛᱨᱤᱛ ᱥᱤᱰᱩᱞ ᱡᱟᱹᱨᱤ ᱠᱮᱫᱟᱭ᱾ ᱯᱨᱚᱥᱱᱚ ᱯᱟᱲᱦᱟᱜ ᱞᱟᱹᱜᱤᱫ 15 ᱢᱤᱱᱤᱴ ᱮᱠᱥᱴᱨᱟ ᱧᱟᱢᱟᱠᱚ ᱜᱤᱫᱽᱨᱟᱹ᱾ सीबीएसई 10वीं की परीक्षा 15 फरवरी से 21 मार्च व 12वीं की चलेगी 5 अप्रैल तक। ᱭᱟᱱᱤ ᱱᱚᱰᱮ ᱡᱟᱦᱟᱸᱭ ᱥᱤᱵᱤᱮᱥᱤ ᱯᱚᱨᱤᱠᱪᱷᱟ ᱡᱟᱦᱟᱸᱭ ᱠᱚ ᱯᱟᱲᱦᱟᱜ ᱠᱟᱱ ᱛᱟᱵᱚ ᱟᱯᱮ ᱜᱤᱫᱽᱨᱟᱹ ᱠᱚ, ᱩᱱᱠᱩᱣᱟᱜ 10वीं ᱠᱞᱟᱥ ᱨᱮᱭᱟᱜ ᱯᱚᱨᱤᱠᱪᱷᱟ ᱫᱚ 15 ᱯᱷᱮᱵᱽᱨᱩᱣᱟᱨᱤ ᱠᱷᱚᱱ ᱮᱛᱚᱦᱚᱵᱚᱜᱼᱟ ᱟᱨ 21 ᱢᱟᱨᱪ ᱫᱷᱟᱹᱵᱤᱡ ᱪᱟᱞᱟᱜᱼᱟ᱾ ᱥᱟᱶᱛᱮ ᱡᱟᱦᱟᱸᱭ 12वीं ᱠᱞᱟᱥ ᱨᱮᱱ ᱜᱤᱫᱟᱹᱨ ᱠᱚ ᱢᱮᱱᱟᱜ ᱠᱚᱣᱟ, ᱩᱱᱠᱩ ᱫᱚ 5 ᱮᱯᱨᱤᱞ ᱫᱷᱟᱹᱵᱤᱡ ᱪᱟᱞᱟᱜ ᱛᱟᱠᱚᱣᱟ᱾ ᱩᱱᱠᱩ ᱦᱚᱸ 15 ᱯᱷᱮᱵᱽᱨᱩᱣᱟᱨᱤ ᱠᱷᱚᱱ ᱥᱴᱟᱨᱴ ᱠᱟᱛᱮ 5 ᱯᱷᱮᱵᱽᱨᱩᱣᱟᱨᱤ ᱫᱷᱟᱹᱵᱤᱡ ᱪᱟᱞᱟᱜ ᱛᱟᱠᱚᱣᱟ᱾ ᱱᱚᱣᱟ ᱫᱚ ᱡᱷᱟᱲᱠᱷᱚᱸᱰ ᱚᱫᱷᱤᱵᱤᱫ ᱯᱚᱨᱤᱥᱚᱫᱽ ᱡᱟᱦᱟᱸ ᱮᱠᱡᱟᱢ ᱦᱩᱭᱩᱜ ᱛᱟᱠᱚᱣᱟ, ᱩᱱᱠᱩᱣᱟᱜ ᱫᱚ ᱯᱚᱨᱤᱠᱪᱷᱟ ᱨᱮᱭᱟᱜ ᱛᱤᱛᱷᱤ ᱜᱷᱳᱥᱱᱟ ᱟᱠᱟᱫᱟᱭ᱾ ᱟᱨ ᱱᱚᱣᱟ ᱫᱚ ᱯᱚᱨᱤᱠᱪᱷᱟ ᱥᱤᱵᱤᱮᱥᱤ ᱯᱮᱴᱟᱨᱱ ᱨᱮᱭᱟᱜ ᱪᱟᱞᱟᱜᱼᱟ, ᱡᱟᱦᱟᱸ ᱫᱚᱵᱚᱱ ᱢᱮᱛᱟᱜ ᱠᱟᱱᱟ ᱵᱳᱨᱰ ᱯᱚᱨᱤᱠᱪᱷᱟ᱾ ᱟᱨ 12वीं ᱠᱞᱟᱥ ᱨᱮᱭᱟᱜ 12th ᱨᱮᱭᱟᱜ ᱮᱠᱡᱟᱢ᱾ ᱚᱱᱟᱛᱮ ᱜᱟᱛᱮ ᱠᱚ, ᱵᱚᱭᱦᱟ ᱠᱚ, ᱡᱟᱦᱟᱸ ᱯᱟᱲᱦᱟᱜ ᱜᱤᱫᱟᱹᱨ ᱢᱮᱱᱟᱜ ᱯᱮᱭᱟ, ᱛᱚ ᱫᱷᱮᱭᱟᱱ ᱠᱟᱛᱮ ᱯᱟᱲᱦᱟᱜ ᱛᱟᱵᱚᱱ ᱯᱮ, ᱠᱟᱦᱮ ᱠᱤ 10वीं ᱠᱞᱟᱥ ᱨᱮᱭᱟᱜ ᱵᱤᱥᱚᱭ ᱥᱩᱪᱤ ᱡᱟᱦᱟᱸ ᱮᱠᱡᱟᱢ ᱰᱮᱴ ᱵᱟᱭ ᱰᱮᱴ ᱦᱩᱭᱩᱜ ᱠᱟᱱᱟ 15 ᱛᱟᱹᱨᱤᱠᱷ ᱠᱷᱚᱱ, 15 ᱛᱟᱹᱨᱤᱠᱷ, 16 ᱛᱟᱹᱨᱤᱠᱷ, 27 ᱛᱟᱹᱨᱤᱠᱷ, 2 ᱢᱟᱨᱪ, 4 ᱢᱟᱨᱪ, 6 ᱢᱟᱨᱪ, 9 ᱢᱟᱨᱪ, 11 ᱢᱟᱨᱪ, 13 ᱢᱟᱨᱪ ᱟᱨ ᱞᱟᱥᱴ 15 ᱢᱟᱨᱪ᱾ ᱭᱟᱱᱤ ᱟᱵᱚ ᱡᱤᱛᱱᱟ ᱜᱮ ᱮᱠᱡᱟᱢ ᱨᱮᱱ ᱜᱤᱫᱽᱨᱟᱹ ᱢᱮᱱᱟᱜ ᱠᱚᱣᱟ, ᱛᱚ ᱩᱱᱠᱩ ᱭᱟᱱᱤ ᱫᱷᱮᱭᱟᱱ ᱞᱟᱜᱟᱣ ᱠᱟᱛᱮ 15 ᱯᱷᱮᱵᱽᱨᱩᱣᱟᱨᱤ ᱠᱷᱚᱱ ᱮᱠᱡᱟᱢ ᱥᱮᱴᱮᱨᱚᱜ ᱠᱟᱱᱟ, ᱛᱚ ᱛᱷᱚᱲᱟ ᱜᱟᱱ ᱢᱚᱱ ᱞᱟᱜᱟᱣ ᱠᱟᱛᱮ ᱵᱚᱱ ᱯᱟᱲᱦᱟᱜ ᱢᱟ᱾ ᱥᱚᱨᱠᱟᱨ ᱨᱮᱭᱟᱜ 3 ᱥᱟᱞ ᱯᱩᱨᱟᱹᱣᱮᱱ ᱛᱟᱭᱟ᱾ ᱤᱱ ᱦᱤᱞᱳᱜ ᱜᱮ, ᱭᱟᱱᱤ 29 ᱰᱤᱥᱮᱢᱵᱚᱨ ᱦᱤᱞᱳᱜ ᱜᱮ ᱥᱚᱨᱠᱟᱨ 890 ᱠᱟᱨᱳᱲ ᱰᱤᱵᱤᱴᱤ ᱠᱮ ᱢᱟᱫᱷᱭᱚᱢ ᱛᱮ ᱰᱟᱭᱨᱮᱠᱴ ᱢᱩᱠᱷᱭᱚᱢᱚᱱᱛᱨᱤ ᱥᱩᱠᱷᱟᱲ ᱨᱟᱦᱟᱛ ᱭᱳᱡᱚᱱᱟ, ᱥᱟᱵᱤᱛᱨᱤ ᱯᱷᱩᱞᱮ ᱵᱟᱭ ᱭᱳᱡᱚᱱᱟ ᱟᱨ ᱯᱨᱤ ᱢᱮᱴᱨᱤᱠ ᱪᱷᱟᱛᱨᱚᱵᱨᱤᱛᱛᱤ ᱭᱳᱡᱚᱱᱟ ᱨᱮᱱ ᱡᱤᱛᱱᱟ ᱜᱮ ᱞᱟᱵᱷᱩᱠ ᱠᱚ ᱛᱟᱦᱮᱱᱟ, ᱰᱟᱭᱨᱮᱠᱴ ᱯᱚᱭᱥᱟ ᱰᱤᱵᱤᱴᱤ ᱠᱮ ᱢᱟᱫᱷᱭᱚᱢ ᱛᱮ ᱯᱮᱢᱮᱱᱴ ᱮᱢᱟᱜ ᱠᱚᱣᱟ ᱟᱨ ᱵᱟᱹᱠᱤ ᱠᱚᱫᱚ ᱯᱮᱢᱮᱱᱴ ᱮᱢᱚᱜ ᱛᱮᱜᱮ ᱢᱮᱱᱟᱜ ᱠᱚᱣᱟ᱾ ᱜᱟᱛᱮ ᱠᱚ, ᱱᱚᱣᱟ ᱵᱷᱤᱰᱤᱭᱳ ᱟᱯᱮ ᱠᱚ ᱤᱱᱯᱷᱚᱨᱢᱮᱥᱚᱱ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ᱾ ᱢᱟ ᱛᱚᱵᱮ ᱠᱷᱟᱱ ᱛᱮᱦᱮᱧ ᱫᱚ ᱱᱤᱱᱟᱹᱜ ᱜᱮ᱾ ᱡᱚᱦᱟᱨ, ᱡᱟᱭ ᱦᱤᱱᱫ, ᱡᱟᱭ ᱵᱷᱟᱨᱚᱛ᱾